ᱥᱟᱱᱟᱢ ᱜᱟᱛᱮ ᱠᱚ ᱥᱟᱹᱜᱩᱱ ᱫᱟᱨᱟᱢ ᱮᱢᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮ ᱫᱚ ᱦᱩᱭᱩᱜ ᱠᱟᱱᱟ ᱯᱷᱨᱤ ᱛᱮ ᱟᱯᱮ ᱪᱮᱫ ᱞᱮᱠᱟᱛᱮ ᱯᱳᱥᱴᱚᱨ ᱰᱤᱡᱟᱭᱤᱱ ᱟᱯᱮ ᱤᱭᱩᱴᱤᱭᱩᱵ ᱯᱳᱥᱴ ᱞᱟᱹᱜᱤᱫ, ᱤᱱᱥᱴᱟᱜᱨᱟᱢ ᱯᱳᱥᱴ ᱞᱟᱹᱜᱤᱫ, ᱟᱨᱦᱚᱸ ᱮᱢᱟᱱ ᱠᱚ ᱞᱟᱹᱜᱤᱫ ᱛᱮ, ᱛᱷᱚᱢᱵᱱᱮᱞ ᱠᱚ ᱵᱮᱱᱟᱣ ᱞᱟᱹᱜᱤᱫ ᱛᱮ ᱟᱯᱮ ᱪᱮᱫ ᱞᱮᱠᱟᱛᱮ ᱯᱮ ᱵᱮᱱᱟᱣ ᱫᱟᱲᱮᱭᱟᱜᱼᱟ ᱯᱷᱨᱤ ᱛᱮ, ᱚᱱᱟ ᱜᱮ ᱱᱟᱦᱟᱜ ᱱᱚᱣᱟ ᱵᱷᱤᱰᱤᱭᱳ ᱨᱮᱫᱚᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱫᱮᱞᱟ ᱵᱚᱱ ᱤᱫᱤᱭᱮᱫ ᱯᱮ ᱱᱚᱣᱟ ᱢᱟᱭᱠᱨᱳᱥᱚᱯᱷᱴ ᱮᱡᱽ ᱵᱨᱟᱣᱡᱟᱨ ᱡᱟᱦᱟᱸᱭᱟᱜ ᱢᱮᱱᱟᱜᱼᱟ ᱩᱱᱠᱩ ᱠᱚ, ᱡᱟᱦᱟᱱᱟᱜ ᱱᱚᱣᱟ ᱫᱚ ᱯᱤᱥᱤ ᱟᱨ ᱵᱟᱝ ᱞᱮᱯᱴᱚᱯ ᱤᱭᱩᱡᱟᱨ ᱠᱚ ᱞᱟᱹᱜᱤᱫ ᱛᱮ᱾ ᱛᱚ ᱡᱟᱦᱟᱸᱭ ᱴᱷᱮᱱ ᱱᱚᱣᱟ ᱢᱟᱭᱠᱨᱳᱥᱚᱯᱷᱴ ᱮᱡᱽ ᱵᱨᱟᱣᱡᱟᱨ ᱢᱮᱱᱟᱜᱼᱟ, ᱱᱚᱰᱮ ᱟᱯᱮ ᱡᱩᱫᱤ ᱢᱟᱭᱠᱨᱳᱥᱚᱯᱷᱴ ᱰᱤᱡᱟᱭᱱᱟᱨ ᱡᱩᱫᱤ ᱯᱮ ᱠᱞᱤᱠᱟ ᱱᱚᱣᱟ ᱪᱮᱛᱟᱱ ᱨᱮ, ᱮᱱᱠᱷᱟᱱ ᱫᱚ ᱦᱤᱡᱩᱜᱼᱟ᱾ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, Microsoft Designer stunning design in flash, ᱱᱚᱣᱟ ᱪᱮᱛᱟᱱ ᱨᱮᱯᱮ ᱠᱞᱤᱠᱟ᱾ ᱠᱞᱤᱠ ᱠᱟᱛᱮ ᱱᱚᱰᱮ ᱟᱯᱮ ᱟᱹᱰᱤ ᱱᱟᱯᱟᱭ ᱱᱟᱯᱟᱭ, ᱟᱹᱰᱤ ᱢᱚᱡᱟᱜ ᱯᱮ ᱵᱮᱱᱟᱣ ᱫᱟᱲᱮᱭᱟᱜᱼᱟ ᱯᱷᱨᱤ ᱛᱮ ᱚᱱᱟ ᱦᱚᱸ᱾ ᱛᱚ ᱱᱚᱜᱼᱚᱭ ᱯᱮ ᱧᱮᱞ ᱠᱮᱜᱼᱟ, ᱱᱚᱜᱼᱚ ᱱᱚᱰᱮ ᱟᱨᱴᱤᱯᱷᱤᱥᱤᱭᱟᱞ ᱤᱱᱴᱮᱞᱤᱡᱮᱱᱴ, ᱮᱟᱭ ᱤᱢᱮᱡᱽ ᱦᱚᱸᱯᱮ ᱠᱨᱤᱭᱮᱴ ᱫᱟᱲᱮᱭᱟᱜᱼᱟ᱾ ᱛᱚ ᱱᱚᱰᱮ ᱱᱟᱦᱟᱜ ᱢᱟᱭᱠᱨᱳᱥᱚᱯᱷᱴ ᱮᱠᱟᱣᱩᱱᱴ ᱟᱨ ᱵᱟᱝᱠᱷᱟᱱ ᱟᱯᱮᱭᱟᱜ ᱡᱤᱢᱮᱞ ᱟᱨ ᱵᱟᱝ ᱜᱩᱜᱩᱞ ᱮᱠᱟᱣᱩᱱᱴ ᱛᱮᱯᱮ ᱞᱚᱜᱤᱱ ᱫᱟᱲᱮᱭᱟᱜᱼᱟ᱾ ᱞᱚᱜᱤᱱ ᱠᱟᱛᱮᱫ ᱯᱩᱨᱟᱹ ᱯᱷᱨᱤ ᱛᱮᱯᱮ ᱵᱮᱵᱷᱟᱨ ᱫᱟᱲᱮᱭᱟᱜᱼᱟ᱾ ᱯᱷᱨᱤ ᱛᱮ ᱟᱹᱰᱤᱜᱟᱱ ᱱᱟᱯᱟᱭ ᱱᱟᱯᱟᱭ ᱡᱤᱱᱤᱥ ᱦᱚᱸᱯᱮ ᱵᱮᱱᱟᱣ ᱫᱟᱲᱮᱭᱟᱜᱼᱟ᱾ ᱛᱚ ᱟᱹᱞᱤᱧ ᱫᱚ ᱱᱟᱦᱟᱜ ᱞᱤᱧ ᱤᱭᱟᱹ ᱟᱠᱟᱫᱼᱟ, ᱚᱱᱟᱛᱮ ᱰᱟᱭᱨᱮᱠᱴ ᱞᱤᱧ ᱯᱤᱱ ᱟᱠᱟᱫᱼᱟ ᱱᱚᱜᱼᱚ ᱱᱚᱰᱮ ᱞᱟᱛᱟᱨ ᱨᱮ᱾ ᱛᱚ ᱱᱚᱰᱮ ᱠᱷᱚᱱ ᱜᱮ ᱱᱟᱦᱟᱜ ᱞᱤᱧ ᱰᱟᱭᱨᱮᱠᱴ ᱞᱤᱧ ᱳᱯᱮᱱᱮᱜᱼᱟ᱾ ᱟᱨ ᱦᱟᱸᱜ ᱯᱩᱨᱟᱹ ᱞᱤᱧ ᱞᱚᱜᱤᱱ ᱟᱠᱟᱫᱼᱟ᱾ ᱛᱚ ᱱᱚᱜᱼᱚ ᱱᱚᱝᱠᱟᱱᱟᱜ ᱯᱮ ᱧᱮᱞ ᱫᱟᱲᱮᱭᱟᱜ ᱠᱟᱱᱟ ᱢᱟᱭᱠᱨᱳᱥᱚᱯᱷᱴ ᱰᱤᱡᱟᱭᱱᱟᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱜᱼᱚ ᱱᱚᱛᱮ ᱵᱟᱭ ᱰᱤᱯᱷᱚᱞᱴ ᱟᱨ ᱵᱟᱝ ᱯᱨᱤᱢᱮᱰ ᱢᱤᱫᱴᱟᱝ ᱢᱮᱱᱟᱜᱼᱟ᱾ ᱱᱟᱦᱟᱜ ᱢᱟᱭᱠᱨᱳᱥᱚᱯᱷᱴ ᱮᱠᱟᱣᱩᱱᱴ ᱤᱭᱟᱹ ᱜᱮ ᱠᱷᱚᱡᱚᱜ ᱠᱟᱱᱟ, ᱚᱱᱟᱛᱮ ᱱᱟᱦᱟᱜ ᱟᱹᱞᱤᱧ ᱞᱤᱧ ᱞᱚᱜᱤᱱ ᱮᱜᱼᱟ᱾ ᱱᱚᱰᱮ ᱠᱳᱰ ᱪᱟᱞᱟᱜᱼᱟ᱾ ᱡᱤᱢᱮᱞ ᱨᱮ ᱱᱟᱦᱟᱜ᱾ ᱛᱚ ᱡᱤᱢᱮᱞ ᱨᱮᱭᱟᱜ ᱠᱳᱰ ᱱᱟᱦᱟᱜ ᱱᱚᱰᱮ ᱞᱤᱧ ᱤᱭᱟᱹᱭᱮᱜᱼᱟ᱾ ᱟᱫᱚᱞᱤᱧ ᱤᱭᱟᱹᱭᱟ, 2294᱾ 070, 070᱾ ᱱᱚᱣᱟ ᱞᱤᱧ ᱥᱟᱭᱤᱱ ᱤᱱ ᱮᱜᱼᱟ᱾ ᱟᱯᱮ ᱡᱩᱫᱤ ᱢᱟᱭᱠᱨᱳᱥᱚᱯᱷᱴ ᱮᱠᱟᱣᱩᱱᱴ ᱯᱮ ᱠᱷᱩᱞᱟᱹᱣ ᱠᱟᱜᱼᱟ ᱟᱨ ᱵᱟᱝᱠᱷᱟᱱ ᱫᱚᱯᱮ ᱵᱮᱱᱟᱣ ᱠᱟᱜᱼᱟ, ᱠᱨᱤᱭᱮᱴ ᱠᱟᱜᱼᱟ ᱱᱟᱦᱟᱜ ᱯᱮ ᱮᱠᱟᱣᱩᱱᱴ, ᱟᱨ ᱵᱟᱝᱠᱷᱟᱱ ᱫᱚ ᱜᱩᱜᱩᱞ ᱮᱠᱟᱣᱩᱱᱴ ᱛᱮᱦᱚᱸ ᱦᱩᱭᱩᱜ ᱜᱮᱭᱟ, ᱤᱢᱮᱞ ᱟᱭᱰᱤ ᱛᱮᱦᱚᱸ ᱯᱮ ᱞᱚᱜᱤᱱ ᱫᱟᱲᱮᱭᱟᱜᱼᱟ᱾ ᱱᱚᱜᱼᱚ ᱱᱚᱰᱮ ᱱᱟᱦᱟᱜ ᱱᱚᱜᱼᱚᱭ ᱡᱮᱱᱟᱨᱮᱴ ᱤᱢᱮᱡᱽ, ᱟᱯᱮ ᱡᱟᱦᱟᱸ ᱞᱮᱠᱟ ᱯᱮ ᱰᱮᱥᱠᱨᱟᱭᱤᱵᱟ ᱚᱱᱠᱟ ᱱᱚᱰᱮ ᱯᱳᱥᱴᱟᱨ ᱦᱤᱡᱩᱜᱼᱟ᱾ ᱟᱨ ᱱᱚᱜᱼᱚ ᱱᱚᱣᱟ ᱯᱮ ᱧᱮᱞᱮᱜᱼᱟ, ᱱᱚᱣᱟ ᱫᱚ ᱯᱨᱤᱢᱮᱰ ᱯᱳᱥᱴᱟᱨ ᱠᱟᱱᱟ᱾ ᱛᱚ ᱱᱚᱰᱮ ᱱᱟᱦᱟᱜ ᱟᱹᱞᱤᱧ ᱱᱚᱰᱮ ᱢᱟ ᱟᱯᱮ ᱤᱢᱮᱡᱽ ᱯᱮ ᱮᱰ ᱫᱟᱲᱮᱭᱟᱜᱼᱟ ᱟᱯᱮᱭᱟᱜ ᱜᱮᱞᱟᱨᱤ ᱠᱷᱚᱱ ᱟᱨ ᱵᱟᱝ ᱯᱷᱟᱭᱤᱞ ᱢᱮᱱᱮᱡᱟᱨ ᱠᱷᱚᱱ᱾ ᱟᱨ ᱱᱚᱰᱮ ᱡᱮᱱᱟᱨᱮᱴ ᱤᱢᱮᱡᱽ, ᱱᱚᱰᱮ ᱞᱤᱧ ᱪᱮᱛᱟᱱ ᱨᱮᱞᱤᱧ ᱠᱞᱤᱠᱟ᱾ ᱱᱚᱰᱮ ᱟᱯᱮ ᱪᱮᱫ ᱞᱮᱠᱟᱱ ᱰᱮᱥᱠᱨᱟᱭᱤᱵ ᱥᱟᱱᱟᱭᱮᱫ ᱯᱮᱭᱟ, ᱱᱚᱰᱮ ᱥᱟᱯᱳᱡᱽ ᱵᱟᱨᱛᱷᱰᱮ ᱮᱱᱤᱵᱷᱟᱨᱥᱟᱨᱤ ᱨᱮᱭᱟᱜ, ᱵᱟᱨᱛᱷᱰᱮ ᱱᱚᱜᱼᱚᱭ ᱯᱮ ᱧᱮᱞᱮᱫᱼᱟ, ᱵᱟᱨᱛᱷᱰᱮ ᱮᱱᱤᱵᱷᱟᱨᱥᱟᱨᱤ ᱨᱮᱭᱟᱜ, ᱮᱱᱤᱵᱷᱟᱨᱥᱟᱨᱤ ᱱᱚᱰᱮ ᱴᱮᱢᱯᱞᱮᱴ ᱛᱟᱹᱱᱤᱡ ᱡᱟᱦᱟᱱᱟᱜ ᱜᱮᱯᱮ ᱚᱞ ᱫᱟᱲᱮᱭᱟᱜᱼᱟ᱾ ᱱᱚᱰᱮ ᱴᱮᱢᱯᱞᱮᱴ ᱟᱨ ᱵᱟᱝᱠᱷᱟᱱ ᱫᱚ ᱯᱷᱳᱴᱳ ᱟᱞᱵᱟᱢ, ᱵᱟᱝᱠᱷᱟᱱ ᱡᱟᱦᱟᱱᱟᱜ ᱜᱮ ᱤᱱᱥᱴᱟᱜᱨᱟᱢ ᱯᱳᱥᱴ, ᱤᱱᱥᱴᱟᱜᱨᱟᱢ ᱯᱳᱥᱴ᱾ ᱱᱚᱝᱠᱟ ᱯᱮ ᱚᱞ ᱠᱟᱛᱮᱱ ᱯᱮ ᱱᱚᱰᱮ ᱯᱮ ᱥᱟᱨᱪ ᱞᱮᱠᱷᱟᱱ ᱜᱮ ᱱᱚᱰᱮ AI ᱮ ᱡᱮᱱᱟᱨᱮᱴᱟ᱾ ᱱᱚᱰᱮ ᱪᱟᱹᱞᱩ ᱟᱠᱟᱱᱟ᱾ ᱱᱚᱜᱼᱚᱭ ᱛᱟᱨᱟ ᱯᱮ ᱧᱮᱞ ᱠᱮᱜᱼᱟ, ᱱᱚᱜᱼᱚᱭ ᱦᱮᱡ ᱮᱱᱟ᱾ ᱛᱚ ᱟᱯᱮ ᱱᱚᱰᱮ ᱠᱷᱚᱱ ᱯᱮ ᱠᱞᱤᱠ ᱫᱟᱲᱮᱭᱟᱜᱼᱟ, ᱥᱤᱞᱮᱠᱴ ᱟᱯᱮ, ᱱᱚᱰᱮ ᱦᱤᱡᱩᱜᱼᱟ, ᱱᱚᱰᱮ ᱟᱨ ᱯᱮ ᱮᱰᱤᱴ ᱫᱟᱲᱮᱭᱟᱜᱼᱟ᱾ ᱛᱚ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚᱭ ᱦᱮᱡ ᱮᱱᱟ᱾ ᱟᱨᱦᱚᱸ ᱱᱚᱰᱮ ᱟᱡ ᱛᱮᱜᱮ ᱚᱴᱳ ᱰᱤᱡᱟᱭᱱᱟᱨ ᱱᱚᱰᱮ ᱤᱭᱟᱹ ᱠᱮᱜᱼᱟᱭ, AI design, automatic ᱱᱚᱣᱟ ᱟᱨᱦᱚᱸᱭ ᱰᱤᱡᱟᱭᱤᱱ ᱠᱮᱜᱼᱟ᱾ ᱱᱚᱣᱟ ᱯᱮ ᱧᱮᱞ ᱠᱮᱜᱼᱟ, ᱱᱚᱰᱮ ᱠᱷᱚᱱ ᱥᱟᱭᱤᱡᱽ ᱯᱮ ᱪᱮᱧᱡᱽ ᱫᱟᱲᱮᱭᱟᱜᱼᱟ, ᱥᱠᱚᱭᱟᱨ, ᱞᱮᱱᱰᱥᱠᱮᱯ, ᱯᱳᱨᱴᱨᱮᱴ, ᱱᱚᱣᱟ ᱯᱮ ᱧᱮᱞ ᱫᱟᱲᱮᱭᱟᱜ ᱠᱟᱱᱟ᱾ ᱱᱚᱣᱟ ᱯᱮ ᱤᱭᱟᱹ ᱫᱟᱲᱮᱭᱟᱜᱼᱟ, ᱪᱮᱧᱡᱽ ᱫᱟᱲᱮᱭᱟᱜᱼᱟ ᱯᱮ ᱥᱟᱭᱤᱡᱽ᱾ ᱟᱨ ᱮᱰ ᱤᱢᱮᱡᱽ, ᱟᱨ ᱤᱢᱮᱡᱽ ᱦᱚᱸᱯᱮ ᱮᱰ ᱫᱟᱲᱮᱭᱟᱜᱼᱟ᱾ ᱛᱚ ᱥᱟᱯᱳᱡᱽ ᱱᱚᱣᱟ ᱪᱮᱛᱟᱱ ᱨᱮ ᱢᱤᱫᱴᱟᱝ ᱞᱤᱧ ᱠᱞᱤᱠ ᱮᱜᱼᱟ ᱱᱚᱰᱮ ᱦᱟᱸᱜ, ᱱᱚᱜᱼᱚ ᱱᱚᱝᱠᱟ ᱰᱤᱡᱟᱭᱱᱟᱨ ᱦᱤᱡᱩᱜ ᱠᱟᱱᱟ᱾ ᱱᱚᱜᱼᱚ ᱱᱩᱭ ᱞᱤᱧ ᱤᱭᱟᱹᱭ ᱠᱟᱱᱟ᱾ ᱱᱚᱜᱼᱚᱭ ᱯᱮ ᱧᱮᱞ ᱠᱮᱜᱼᱟ, ᱚᱱᱟ ᱪᱮᱛᱟᱱ ᱨᱮᱞᱤᱧ ᱠᱞᱤᱠ ᱠᱮᱫ ᱠᱷᱟᱱ ᱱᱚᱝᱠᱟ ᱦᱮᱡ ᱮᱱᱟ᱾ ᱱᱚᱰᱮ ᱟᱯᱮ ᱯᱮ ᱰᱤᱡᱟᱭᱤᱱ ᱫᱟᱲᱮᱭᱟᱜᱼᱟ᱾ ᱱᱚᱜᱼᱚᱭ ᱯᱮ ᱧᱮᱞᱮᱜᱼᱟ, ᱱᱚᱜᱼᱚ ᱱᱚᱣᱟ ᱦᱚᱸᱯᱮ ᱠᱨᱚᱯ ᱫᱟᱲᱮᱭᱟᱜᱼᱟ ᱯᱮ᱾ ᱱᱚᱰᱮ ᱤᱯᱷᱮᱠᱴ ᱟᱹᱰᱤ ᱜᱟᱱ ᱢᱮᱱᱟᱜᱼᱟ᱾ ᱱᱚᱣᱟ ᱤᱯᱷᱮᱠᱴ ᱪᱮᱴ ᱨᱮ ᱱᱚᱜᱼᱚᱭ ᱱᱚᱰᱮ ᱨᱤᱢᱩᱵᱷ ᱵᱮᱠᱜᱨᱟᱣᱩᱱᱰ ᱦᱚᱸᱯᱮ ᱨᱤᱢᱩᱵᱷ ᱫᱟᱲᱮᱭᱟᱜᱼᱟ, ᱵᱞᱚᱨ ᱵᱮᱠᱜᱨᱟᱣᱩᱱᱰ, ᱱᱚᱜᱼᱚᱭ ᱠᱷᱚᱱ ᱟᱹᱰᱤ ᱜᱟᱱ ᱯᱷᱤᱞᱴᱟᱨ ᱦᱚᱸ ᱢᱮᱱᱟᱜᱼᱟ, ᱮᱰᱡᱟᱥᱴ ᱵᱨᱟᱭᱤᱴᱱᱮᱥ, ᱱᱚᱣᱟ ᱠᱚᱦᱚᱸ ᱯᱮ ᱪᱮᱧᱡᱽ ᱫᱟᱲᱮᱭᱟᱜᱼᱟ, ᱠᱚᱱᱴᱨᱟᱥᱴ, ᱥᱮᱪᱩᱨᱮᱥᱚᱱ, ᱴᱮᱢᱯᱟᱨᱮᱪᱟᱨ, ᱥᱟᱨᱯᱱᱮᱥ, ᱱᱚᱣᱟ ᱠᱚᱦᱚᱸ ᱯᱮ ᱤᱭᱟᱹ ᱫᱟᱲᱮᱭᱟᱜᱼᱟ᱾ ᱱᱚᱰᱮ ᱱᱚᱝᱠᱟ ᱠᱟᱛᱮᱱ ᱯᱮ ᱵᱨᱟᱭᱤᱴᱱᱮᱥ ᱦᱚᱸᱯᱮ ᱠᱚᱢ ᱰᱷᱮᱨ ᱫᱟᱲᱮᱭᱟᱜᱼᱟ ᱯᱮ᱾ ᱛᱚ ᱱᱚᱜᱼᱚ ᱱᱚᱰᱮ ᱯᱮ ᱧᱮᱞᱮᱫ ᱜᱮᱭᱟ ᱤᱯᱷᱮᱠᱴ, ᱟᱨ ᱱᱚᱜᱼᱚᱭ ᱨᱤᱢᱩᱵᱷ ᱵᱮᱠᱜᱨᱟᱣᱩᱱᱰ ᱠᱚᱦᱚᱸ ᱱᱚᱰᱮ ᱚᱯᱥᱚᱱ ᱢᱮᱱᱟᱜᱼᱟ, ᱨᱤᱯᱞᱮᱥ ᱢᱮᱱᱟᱜᱼᱟ, ᱠᱨᱚᱯ ᱦᱚᱸᱯᱮ ᱠᱨᱚᱯ ᱫᱟᱲᱮᱭᱟᱜᱼᱟ᱾ ᱱᱚᱜᱼᱚ ᱱᱚᱰᱮ ᱠᱨᱚᱯ ᱦᱚᱸᱯᱮ ᱠᱨᱚᱯ ᱫᱟᱲᱮᱭᱟᱜᱼᱟ᱾ ᱟᱨᱦᱚᱸ ᱚᱱᱠᱟᱜᱮ ᱱᱚᱜᱼᱚ ᱱᱟ ᱠᱚ ᱥᱮᱴ ᱮᱡᱽ ᱵᱮᱠᱜᱨᱟᱣᱩᱱᱰ ᱦᱚᱸᱯᱮ ᱮᱢ ᱫᱟᱲᱮᱭᱟᱜᱼᱟ᱾ ᱯᱚᱡᱤᱥᱚᱱ, ᱱᱚᱜᱼᱚ ᱱᱚᱰᱮ bring front, bring forward, send to back, send backward, ᱱᱚᱣᱟ ᱠᱚ ᱢᱮᱱᱟᱜᱼᱟ᱾ ᱛᱟᱨᱯᱚᱨᱮ ᱚᱯᱟᱥᱤᱴᱤ, ᱱᱚᱣᱟ ᱦᱚᱸ ᱠᱚᱢ ᱰᱷᱮᱨ ᱫᱟᱲᱮᱭᱟᱜᱼᱟ ᱯᱮ ᱱᱚᱰᱮ᱾ ᱟᱨ ᱱᱚᱣᱟ ᱨᱮᱭᱟᱜ ᱨᱤᱯᱞᱮᱥ ᱫᱟᱲᱮᱭᱟᱜᱼᱟ ᱯᱮ, ᱤᱢᱮᱡᱽ ᱦᱚᱸᱯᱮ ᱨᱤᱯᱞᱮᱥ ᱫᱟᱲᱮᱭᱟᱜᱼᱟ᱾ ᱛᱟᱨᱯᱚᱨᱮ ᱱᱚᱰᱮ ᱴᱮᱠᱥᱴ ᱨᱮ ᱡᱩᱫᱤ ᱵᱚᱱ ᱠᱞᱤᱠᱟ, ᱱᱚᱰᱮ ᱦᱚᱸ ᱱᱚᱜᱼᱚᱭ ᱴᱮᱠᱥᱴ ᱯᱚᱡᱤᱥᱚᱱ ᱦᱚᱸ, ᱱᱚᱰᱮ ᱦᱚᱸ ᱱᱚᱜᱼᱚᱭ ᱴᱮᱠᱥᱴ ᱦᱚᱸ, ᱮᱴᱟᱜᱟᱜ ᱴᱮᱠᱥᱴ ᱦᱚᱸ ᱵᱚᱱ ᱞᱟᱜᱟᱣ ᱫᱟᱲᱮᱭᱟᱜᱼᱟ᱾ ᱱᱚᱜᱼᱚ ᱱᱚᱰᱮ ᱠᱷᱚᱱ ᱦᱚᱸ ᱢᱮᱱᱟᱜ ᱜᱮᱭᱟ, ᱱᱚᱜᱼᱚᱭ ᱯᱮ ᱧᱮᱞᱮᱫ ᱠᱚᱣᱟ᱾ ᱛᱟᱨᱯᱚᱨ ᱱᱚᱜᱼᱚᱭ ᱪᱮᱫ ᱴᱮᱠᱥᱴ ᱪᱮᱛᱟᱱ ᱨᱮᱯᱮ ᱠᱞᱤᱠ ᱠᱷᱟᱱ ᱱᱚᱰᱮ ᱦᱚᱸ ᱦᱤᱡᱩᱜᱼᱟ ᱟᱹᱰᱤᱜᱟᱱ, ᱱᱚᱜᱼᱚᱭ ᱦᱮᱰᱤᱝ, ᱥᱚᱵ ᱦᱮᱰᱤᱝ, ᱱᱚᱜᱼᱚ ᱱᱚᱝᱠᱟᱱ ᱴᱮᱠᱥᱴ ᱠᱚ ᱟᱹᱰᱤᱜᱟᱱ ᱢᱮᱱᱟᱜᱼᱟ᱾ ᱱᱚᱣᱟ ᱠᱚ ᱟᱹᱰᱤ ᱱᱟᱯᱟᱭ ᱟᱨ ᱟᱹᱰᱤ ᱢᱚᱡᱽ ᱯᱮ ᱵᱮᱱᱟᱣ ᱫᱟᱲᱮᱭᱟᱜᱼᱟ ᱯᱷᱨᱤ ᱛᱮ᱾ ᱱᱚᱜᱼᱚᱭ ᱯᱮ ᱧᱮᱞᱮᱫ ᱠᱚᱣᱟ ᱵᱨᱟᱱᱰ ᱠᱤᱴ, ᱱᱚᱜᱼᱚ ᱱᱚᱣᱟ ᱫᱚ ᱵᱨᱟᱱᱰ ᱠᱤᱴ ᱞᱟᱹᱜᱤᱫ ᱫᱚ ᱮᱢ ᱯᱟᱲᱟᱜᱼᱟ ᱠᱤᱪᱷᱩ ᱯᱩᱭᱥᱟᱹ ᱠᱚ ᱯᱟᱞᱮᱱ᱾ ᱟᱨ ᱛᱤᱱᱟᱹᱜ ᱜᱟᱱ ᱪᱚ ᱱᱚᱜᱼᱚ ᱱᱚᱣᱟ ᱠᱚᱞᱚᱨ ᱢᱮᱱᱟᱜᱼᱟ, ᱵᱨᱟᱱᱰ ᱠᱤᱴ, ᱱᱚᱣᱟ ᱠᱚᱞᱚᱨ᱾ ᱱᱚᱣᱟ ᱪᱮᱛᱟᱱ ᱨᱮ ᱡᱩᱫᱤ ᱞᱤᱧ ᱠᱞᱤᱠᱟ, ᱱᱚᱰᱮ ᱪᱮᱧᱡᱚᱜᱼᱟ ᱠᱚᱞᱚᱨ᱾ ᱱᱚᱜᱼᱚᱭ ᱯᱮ ᱧᱮᱞ ᱠᱮᱜᱼᱟ, ᱱᱚᱜᱼᱚ ᱱᱚᱝᱠᱟ ᱪᱮᱧᱡᱽ ᱧᱚᱜ ᱮᱱᱟ᱾ ᱟᱨ ᱵᱷᱤᱡᱩᱣᱟᱞ, ᱱᱚᱜᱼᱚ ᱱᱚᱣᱟ ᱦᱚᱸ ᱯᱮ ᱮᱢ ᱫᱟᱲᱮᱭᱟᱜᱼᱟ᱾ ᱱᱚᱣᱟ ᱠᱚ ᱱᱚᱜᱼᱚ ᱱᱚᱰᱮ ᱢᱮᱱᱟᱜᱼᱟ, ᱠᱮᱱᱵᱷᱟ ᱠᱚᱨᱮ ᱡᱟᱦᱟᱸ ᱞᱮᱠᱟ ᱯᱮ, ᱱᱚᱰᱮ ᱢᱟ ᱠᱤᱪᱷᱤ ᱥᱟᱵᱥᱠᱨᱤᱯᱥᱚᱱ ᱮᱢ ᱠᱟᱛᱮᱱ ᱜᱮ ᱯᱮ ᱤᱭᱟᱹ ᱫᱟᱲᱮᱭᱟᱜᱼᱟ, ᱠᱤᱪᱷᱤ ᱜᱟᱱ ᱫᱚ ᱯᱷᱨᱤ ᱛᱟᱦᱮᱸ ᱠᱚᱜ ᱠᱟᱱᱟ᱾ ᱱᱚᱜᱼᱚ ᱱᱚᱰᱮ ᱟᱹᱰᱤ ᱜᱟᱱ ᱥᱮᱯ ᱮᱢᱟᱱ ᱠᱚᱦᱚᱸ ᱢᱮᱱᱟᱜᱼᱟ᱾ ᱛᱟᱨᱯᱚᱨᱮ ᱚᱨᱜᱟᱱᱤᱠ ᱥᱮᱯ, ᱱᱚᱜᱼᱚ ᱱᱚᱣᱟ ᱠᱚ ᱢᱮᱱᱟᱜᱼᱟ, ᱱᱚᱣᱟ ᱠᱚᱦᱚᱸ ᱯᱮ ᱮᱰ ᱫᱟᱲᱮᱭᱟᱜᱼᱟ᱾ ᱟᱨ ᱱᱚᱜᱼᱚ ᱱᱚᱣᱟ ᱠᱚ ᱱᱚᱜᱼᱚ ᱱᱚᱣᱟ ᱠᱚ ᱱᱚᱰᱮ ᱪᱮᱛᱟᱱ ᱞᱤᱧ ᱠᱞᱤᱠ ᱠᱮᱫ ᱠᱷᱟᱱ ᱱᱚᱜᱼᱚ ᱱᱚᱰᱮ ᱦᱤᱡᱩᱜ ᱠᱟᱱᱟ, ᱱᱚᱝᱠᱟ ᱯᱮ ᱮᱢ ᱫᱟᱲᱮᱭᱟᱜᱼᱟ᱾ ᱛᱟᱨᱯᱚᱨᱮ ᱱᱚᱣᱟ ᱯᱚᱡᱤᱥᱚᱱ ᱚᱠᱟᱨᱮ ᱵᱮᱠ ᱪᱮ ᱤᱭᱟᱹ ᱯᱚᱡᱤᱥᱚᱱ, ᱱᱚᱣᱟ ᱥᱮᱱᱰ ᱴᱩ ᱵᱮᱠ ᱠᱷᱟᱱ ᱫᱚ ᱱᱚᱜᱼᱚ ᱱᱚᱝᱠᱟ ᱵᱨᱤᱝ ᱯᱷᱚᱨᱣᱟᱨᱰ, ᱱᱚᱝᱠᱟ ᱦᱚᱸᱯᱮ ᱮᱢ ᱫᱟᱲᱮᱭᱟᱜᱼᱟ, ᱯᱮ ᱰᱤᱡᱟᱭᱤᱱ ᱫᱟᱲᱮᱭᱟᱜᱼᱟ᱾ ᱱᱚᱣᱟ ᱠᱚᱨᱮ ᱡᱮᱱᱟᱨᱮᱴ, ᱱᱚᱜᱼᱚ ᱱᱚᱰᱮ ᱦᱚᱸᱯᱮ ᱱᱚᱝᱠᱟ ᱯᱮ ᱡᱮᱱᱟᱨᱮᱴ ᱫᱟᱲᱮᱭᱟᱜᱼᱟ᱾ ᱯᱷᱳᱴᱳ, ᱱᱚᱰᱮ ᱯᱷᱳᱴᱳ, ᱱᱚᱜᱼᱚᱭ ᱜᱨᱟᱯᱷᱤᱠᱥ ᱢᱮᱱᱟᱜᱼᱟ, ᱥᱮᱯ ᱢᱮᱱᱟᱜᱼᱟ, ᱱᱚᱜᱼᱚᱭ ᱟᱹᱰᱤᱜᱟᱱ ᱥᱮᱯ ᱢᱮᱱᱟᱜ ᱠᱚᱣᱟ, ᱧᱮᱞᱮᱫ ᱠᱚᱣᱟ ᱯᱮ᱾ ᱛᱟᱨᱯᱚᱨᱮ ᱤᱞᱩᱥᱴᱨᱮᱥᱚᱱ, ᱱᱩᱠᱩ ᱦᱚᱸ ᱟᱹᱰᱤᱜᱟᱱ ᱢᱮᱱᱟᱜᱼᱟ, ᱟᱭᱠᱚᱱ ᱢᱮᱱᱟᱜᱼᱟ᱾ ᱛᱚ ᱱᱚᱜᱼᱚᱭ ᱟᱹᱰᱤᱜᱟᱱ ᱟᱭᱠᱚᱱ, ᱵᱷᱤᱰᱤᱭᱳ ᱠᱚ ᱢᱮᱱᱟᱜᱼᱟ, ᱵᱷᱤᱰᱤᱭᱳ᱾ ᱛᱚ ᱱᱚᱜᱼᱚ ᱱᱚᱣᱟ ᱠᱚ ᱟᱹᱰᱤᱜᱟᱱ ᱡᱤᱱᱤᱥ ᱜᱮ ᱢᱮᱱᱟᱜᱼᱟ᱾ ᱛᱚ ᱟᱹᱰᱤ ᱱᱟᱯᱟᱭ ᱯᱷᱨᱤ ᱛᱮᱯᱮ ᱤᱭᱟᱹ ᱫᱟᱲᱮᱭᱟᱜᱼᱟ᱾ ᱱᱚᱝᱠᱟ ᱵᱮᱱᱟᱣ ᱦᱩᱭ ᱛᱟᱭᱚᱢ ᱱᱚᱰᱮ ᱠᱷᱚᱱ ᱯᱮ ᱰᱟᱣᱩᱱᱞᱳᱰᱟ᱾ ᱚᱱᱟ ᱛᱟᱭᱚᱢ ᱟᱨᱦᱚᱸ ᱱᱤᱭᱩ ᱰᱤᱡᱟᱭᱤᱱ ᱯᱮ ᱤᱫᱤ ᱫᱟᱲᱮᱭᱟᱜᱼᱟ᱾ ᱛᱟᱨᱯᱚᱨᱮ ᱱᱚᱜᱼᱚ ᱱᱚᱰᱮ ᱢᱟᱭ ᱢᱤᱰᱤᱭᱟ ᱠᱷᱚᱱ ᱢᱟ ᱱᱚᱜᱼᱚ ᱱᱚᱰᱮ from Google Drive, Google Photo, ᱚᱸᱰᱮ ᱠᱷᱚᱱ ᱦᱚᱸᱯᱮ ᱟᱹᱜᱩ ᱫᱟᱲᱮᱭᱟᱜᱼᱟ᱾ ᱰᱨᱚᱯᱵᱚᱠᱥ, ᱜᱩᱜᱩᱞ ᱰᱨᱟᱭᱤᱵᱷ᱾ ᱛᱟᱨᱯᱚᱨᱮ ᱱᱚᱰᱮ ᱦᱚᱸ ᱴᱮᱢᱯᱞᱮᱴ ᱟᱹᱰᱤᱜᱟᱱ ᱱᱚᱜᱼᱚᱭ ᱢᱮᱱᱟᱜ ᱜᱮᱭᱟ, ᱱᱚᱰᱮ ᱠᱷᱚᱱ ᱦᱚᱸᱯᱮ ᱤᱭᱩᱡᱽ ᱫᱟᱲᱮᱭᱟᱜᱼᱟ ᱯᱷᱨᱤ ᱛᱮ᱾ ᱱᱚᱣᱟ ᱪᱚᱴ ᱨᱮᱵᱚᱱ ᱠᱞᱤᱠᱟ, ᱮᱴᱟᱜᱟᱜ ᱵᱚᱱ ᱨᱤᱯᱞᱮᱥ ᱫᱟᱲᱮᱭᱟᱜᱼᱟ᱾ ᱱᱚᱰᱮ ᱨᱤᱯᱞᱮᱥ ᱤᱢᱮᱡᱽ, ᱜᱮᱞᱟᱨᱤ ᱠᱷᱚᱱ ᱦᱚᱸᱯᱮ ᱟᱹᱜᱩ ᱫᱟᱲᱮᱭᱟᱜᱼᱟ ᱟᱯᱮᱭᱟᱜ ᱜᱮᱞᱟᱨᱤ ᱟᱨ ᱵᱟᱝ ᱯᱷᱟᱭᱤᱞ ᱢᱮᱱᱮᱡᱟᱨ᱾ ᱢᱤᱰᱤᱭᱟ ᱠᱷᱚᱱ ᱦᱚᱸᱯᱮ ᱟᱹᱜᱩ ᱫᱟᱲᱮᱭᱟᱜᱼᱟ, ᱢᱟᱭ ᱢᱤᱰᱤᱭᱟ, ᱵᱷᱤᱰᱤᱭᱳ ᱦᱚᱸᱯᱮ ᱟᱹᱜᱩ ᱫᱟᱲᱮᱭᱟᱜᱼᱟ᱾ ᱛᱚ ᱱᱚᱝᱠᱟ ᱟᱹᱰᱤ ᱱᱟᱯᱟᱭ ᱯᱮ ᱰᱤᱡᱟᱭᱤᱱ ᱟᱨ ᱯᱮ ᱵᱮᱱᱟᱣ ᱫᱟᱲᱮᱭᱟᱜᱼᱟ, ᱟᱹᱰᱤ ᱱᱟᱯᱟᱭ ᱰᱤᱡᱟᱭᱤᱱ, ᱚᱱᱟ ᱦᱚᱸ ᱯᱷᱨᱤ ᱛᱮ᱾ ᱛᱚ ᱟᱥᱟᱭᱟᱹᱧ ᱜᱟᱛᱮ ᱠᱚ, ᱱᱚᱣᱟ ᱱᱚᱰᱮ ᱡᱩᱫᱤ ᱯᱮ ᱠᱞᱤᱠ ᱠᱮᱭᱟ, ᱱᱚᱜᱼᱚ ᱱᱚᱰᱮ ᱰᱟᱣᱩᱱᱞᱳᱰ JPG file ᱜᱮ ᱱᱟᱦᱟᱜ ᱞᱤᱧ ᱰᱟᱣᱩᱱᱞᱳᱰᱟ᱾ ᱟᱨᱦᱚᱸ ᱯᱤᱠᱪᱟᱨ ᱞᱤᱧ ᱤᱭᱟᱹᱭᱮᱫᱼᱟ᱾ ᱱᱚᱰᱮ ᱰᱟᱣᱩᱱᱞᱳᱰ ᱮᱱᱟ᱾ ᱱᱤᱛᱚᱜ ᱯᱷᱟᱭᱤᱞ ᱢᱮᱱᱮᱡᱟᱨ ᱪᱟᱞᱟᱣ ᱠᱟᱛᱮ ᱱᱚᱰᱮ ᱵᱚᱱ ᱧᱮᱞ ᱫᱟᱲᱮᱭᱟᱜᱼᱟ, ᱱᱟᱦᱟᱜ ᱯᱤᱠᱪᱟᱨ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱱᱚᱜᱼᱚᱭ ᱞᱤᱧ ᱰᱟᱣᱩᱱᱞᱳᱰ ᱟᱠᱟᱫᱼᱟ᱾ ᱛᱚ ᱱᱚᱝᱠᱟ ᱯᱮ ᱰᱟᱣᱩᱱᱞᱳᱰ ᱫᱟᱲᱮᱭᱟᱜᱼᱟ ᱟᱯᱮ ᱦᱚᱸ᱾ ᱟᱨ ᱫᱚᱦᱲᱟ PNG ᱵᱚᱱ ᱤᱭᱟᱹᱭᱟ ᱥᱮ, ᱰᱟᱣᱩᱱᱞᱳᱰ᱾ ᱯᱤᱠᱪᱟᱨ ᱨᱮ ᱱᱟᱦᱟᱜ᱾ ᱱᱚᱰᱮ ᱥᱟᱵᱥᱠᱨᱟᱭᱤᱵ ᱨᱮᱫᱚ ᱛᱚ ᱱᱤᱛᱚᱜ ᱟᱨ ᱫᱚᱦᱲᱟ ᱯᱮ ᱧᱮᱞ ᱫᱟᱲᱮᱭᱟᱜᱼᱟ ᱱᱚᱰᱮ ᱠᱷᱚᱱ᱾ ᱱᱚᱰᱮ ᱞᱤᱧ ᱤᱭᱟᱹ ᱟᱠᱟᱫᱼᱟ᱾ ᱱᱚᱜᱼᱚᱭ ᱛᱟᱨᱟ ᱱᱚᱜᱼᱚᱭ PNG image ᱞᱤᱧ ᱰᱟᱣᱩᱱᱞᱳᱰ ᱟᱠᱟᱫᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ PNG image. ᱛᱚ ᱱᱚᱝᱠᱟ ᱯᱮ ᱤᱭᱟᱹ ᱫᱟᱲᱮᱭᱟᱜᱼᱟ ᱟᱯᱮ ᱦᱚᱸ᱾ Background transparent. ᱛᱚ ᱜᱟᱛᱮ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱟᱨᱦᱚᱸ ᱚᱱᱠᱟᱜᱮ ᱱᱮᱠᱥᱴ ᱵᱷᱤᱰᱤᱭᱳ ᱨᱮᱵᱚᱱ ᱱᱮᱠᱥᱴ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾